ᱢᱤᱫᱴᱮᱱ ᱵᱷᱤᱰᱤᱭᱳ ᱨᱮᱝᱠ ᱛᱟᱭᱚᱢ ᱨᱮ ᱵᱟᱨᱭᱟ ᱠᱟᱨᱚᱱ ᱛᱟᱦᱮᱱᱟ᱾ ᱢᱤᱫ ᱱᱚᱢᱵᱚᱨ ᱫᱚ ᱦᱩᱭᱩᱜ ᱠᱟᱱᱟ ᱠᱚᱱᱴᱮᱱᱴ ᱟᱨ ᱥᱮᱠᱮᱱᱰ ᱱᱚᱢᱵᱚᱨ ᱫᱚ ᱦᱩᱭᱩᱜ ᱠᱟᱱᱟ ᱮᱥᱤᱳ᱾ ᱮᱥᱤᱳ ᱨᱮᱱᱟᱜ ᱯᱷᱩᱞ ᱢᱤᱱᱤᱝ ᱫᱚ ᱦᱩᱭᱩᱜ ᱠᱟᱱᱟ ᱥᱟᱨᱪ ᱤᱧᱡᱤᱱ ᱚᱯᱴᱤᱢᱟᱭᱡᱮᱥᱚᱱ ᱠᱟᱱᱟ, ᱚᱯᱷ ᱯᱮᱡᱽ ᱮᱥᱤᱳ, ᱟᱨ ᱢᱤᱫᱴᱮᱱ ᱦᱩᱭᱩᱜ ᱠᱟᱱᱟ ᱚᱱ ᱯᱮᱡᱽ ᱮᱥᱤᱳ᱾ ᱵᱷᱤᱰᱤᱭᱳ ᱟᱯᱞᱳᱰ ᱢᱟᱲᱟᱝ ᱟᱢ ᱡᱟᱦᱟᱱ ᱮᱥᱤᱳ ᱠᱚᱨᱟᱭ, ᱚᱱᱟ ᱫᱚ ᱦᱩᱭᱩᱜ ᱠᱟᱱᱟ ᱚᱯᱷ ᱯᱮᱡᱽ ᱮᱥᱤᱳ, ᱟᱨ ᱵᱷᱤᱰᱤᱭᱳ ᱟᱯᱞᱳᱰ ᱯᱚᱨᱮ ᱟᱢ ᱡᱟᱦᱟᱱ ᱮᱥᱤᱳ ᱠᱚᱨᱟᱭ, ᱚᱱᱟ ᱫᱚ ᱦᱩᱭᱩᱜ ᱠᱟᱱᱟ ᱚᱱ ᱯᱮᱡᱽ ᱮᱥᱤᱳ᱾ ᱮᱥᱤᱳ ᱟᱹᱰᱤ ᱜᱟᱱ ᱦᱮᱞᱯ ᱟᱭ ᱟᱢᱟᱜ ᱵᱷᱤᱰᱤᱭᱳ ᱨᱮᱝᱠ ᱞᱟᱹᱜᱤᱫ᱾ ᱢᱤᱫᱴᱮᱱ ᱵᱷᱤᱰᱤᱭᱳ ᱨᱮ ᱴᱟᱭᱴᱮᱞ ᱴᱮᱜ, ᱰᱤᱥᱠᱨᱤᱯᱥᱚᱱ ᱡᱩᱫᱤ ᱡᱩᱛ ᱥᱟᱺᱦᱤᱡ ᱵᱟᱝ ᱞᱟᱜᱟᱣ ᱫᱟᱲᱮᱭᱟᱜ ᱟᱢ, ᱛᱟᱦᱚᱞᱮ ᱟᱢᱟᱜ ᱵᱷᱤᱰᱤᱭᱳ ᱟᱨᱚ ᱥᱟᱱᱟᱢ ᱢᱟᱹᱱᱢᱤ ᱴᱷᱮᱱ ᱵᱟᱝ ᱥᱮᱴᱮᱨᱚᱜᱼᱟ, ᱟᱨ ᱵᱟᱝ ᱥᱮᱴᱮᱨ ᱞᱮᱠᱷᱟᱱ ᱜᱮ ᱟᱢᱨᱮᱱ ᱵᱷᱤᱭᱩ ᱵᱟᱝ ᱦᱤᱡᱩᱜᱼᱟ᱾ ᱟᱢ ᱡᱟᱦᱟᱸ ᱛᱤᱱᱟᱹᱜ ᱜᱮ ᱵᱷᱤᱰᱤᱭᱳ ᱵᱷᱟᱜᱮ ᱛᱮᱭᱟᱨ ᱢᱮ, ᱵᱷᱤᱭᱩᱥ ᱫᱚ ᱵᱟᱝ ᱧᱟᱢ ᱠᱚᱣᱟᱢ᱾ ᱮᱥᱤᱳ ᱟᱢᱟᱜ ᱪᱮᱱᱮᱞ ᱞᱟᱹᱜᱤᱫ ᱟᱹᱰᱤ ᱜᱟᱱ ᱤᱢᱯᱚᱨᱴᱮᱱᱴ ᱢᱤᱫᱴᱮᱱ ᱥᱟᱵᱡᱮᱠᱴ ᱠᱟᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱫᱮᱠᱷᱟᱣ ᱟᱯᱮᱭᱟ ᱚᱯᱷ ᱯᱮᱡᱽ ᱮᱥᱤᱳ ᱪᱮᱫ ᱞᱮᱠᱟ ᱵᱷᱟᱵᱛᱮ ᱠᱚᱨᱟᱣ ᱦᱩᱭᱩᱜᱼᱟ, ᱤᱱᱟᱹᱜᱮ ᱟᱯᱮ ᱱᱤᱭᱟᱹ ᱵᱷᱤᱰᱤᱭᱳ ᱨᱮᱧ ᱫᱮᱠᱷᱟᱣ ᱟᱯᱮᱭᱟ᱾ ᱟᱹᱰᱤ ᱜᱟᱱ ᱦᱚᱲ ᱞᱟᱹᱭᱟ ᱠᱚ ᱢᱳᱵᱟᱭᱤᱞ ᱫᱚ ᱚᱯᱷ ᱯᱮᱡᱽ ᱮᱥᱤᱳ ᱠᱚᱨᱟᱣ ᱵᱟᱝ ᱜᱟᱱᱚᱜᱼᱟ, ᱠᱚᱢᱯᱤᱭᱩᱴᱟᱨ ᱵᱟᱝ ᱜᱟᱱᱚᱜᱼᱟ᱾ ᱛᱚᱵᱮ ᱜᱟᱛᱮ ᱠᱚ, ᱤᱧᱤᱧ ᱞᱟᱹᱭ ᱟᱯᱮ ᱠᱟᱱᱟ, ᱚᱯᱷ ᱯᱮᱡᱽ ᱮᱥᱤᱳ ᱠᱚᱨᱟᱣ ᱢᱳᱵᱟᱭᱤᱞ ᱛᱮᱜᱮ ᱫᱟᱲᱮᱭᱟᱜᱼᱟ ᱯᱮ᱾ ᱛᱚ ᱤᱧ ᱢᱤᱫᱴᱮᱱ ᱳᱭᱮ ᱩᱫᱩᱜ ᱟᱯᱮ ᱠᱟᱹᱱᱟᱹᱧ, ᱤᱱᱟᱹ ᱵᱷᱟᱵᱛᱮ ᱠᱚᱨᱟᱣ ᱞᱮᱠᱷᱟᱱ ᱜᱮ ᱟᱯᱮ ᱚᱯᱷ ᱯᱮᱡᱽ ᱮᱥᱤᱳ ᱠᱚᱨᱟᱣ ᱢᱳᱵᱟᱭᱤᱞ ᱛᱮᱜᱮ ᱫᱟᱲᱮᱭᱟᱜᱼᱟ ᱯᱮ᱾ ᱛᱚᱵᱮ ᱜᱟᱛᱮ ᱠᱚ, ᱡᱷᱚᱛᱚ ᱢᱳᱵᱟᱭᱤᱞ ᱛᱮᱫᱚ ᱵᱟᱝ ᱜᱟᱱᱚᱜᱼᱟ᱾ ᱤᱧ ᱚᱠᱟ ᱳᱭᱮ ᱩᱫᱩᱜ ᱟᱯᱮ ᱠᱟᱹᱱᱟᱹᱧ ᱤᱧᱟᱹᱜ ᱢᱳᱵᱟᱭᱤᱞ ᱛᱮ, ᱤᱱᱟᱹ ᱢᱳᱵᱟᱭᱤᱞ ᱨᱮᱱᱟᱜ ᱥᱤᱥᱴᱮᱢ ᱡᱩᱫᱤ ᱟᱯᱮ ᱢᱳᱵᱟᱭᱤᱞ ᱨᱮ ᱛᱟᱦᱮᱱᱟ, ᱛᱟᱦᱚᱞᱮ ᱟᱯᱮ ᱚᱯᱷ ᱯᱮᱡᱽ ᱮᱥᱤᱳ ᱠᱚᱨᱟᱣ ᱢᱳᱵᱟᱭᱤᱞ ᱛᱮᱜᱮ ᱫᱟᱲᱮᱭᱟᱜᱼᱟ ᱯᱮ᱾ ᱟᱢᱟᱜ ᱢᱳᱵᱟᱭᱤᱞ ᱨᱮ ᱡᱩᱫᱤ ᱤᱱᱟᱹ ᱠᱚ ᱥᱤᱥᱴᱮᱢ ᱵᱟᱹᱪᱩᱜᱼᱟ, ᱛᱟᱦᱚᱞᱮ ᱟᱢ ᱵᱟᱝ ᱠᱚᱨᱟᱣ ᱫᱟᱲᱮᱭᱟᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱤᱧᱟᱹᱜ ᱡᱟᱦᱟᱸᱭ ᱱᱤᱭᱟᱹ ᱪᱮᱱᱮᱞ ᱥᱟᱵᱥᱠᱨᱟᱭᱤᱵ ᱠᱟᱫᱟ ᱯᱮ, ᱩᱱᱠᱩ ᱫᱚ ᱤᱧᱟᱹᱜ ᱢᱚᱱᱮ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱪᱟᱞ ᱟᱯᱮ ᱠᱟᱹᱱᱟᱹᱧ᱾ ᱛᱚ ᱫᱮᱞᱟ ᱛᱚᱵᱮ ᱢᱳᱵᱟᱭᱤᱞ ᱥᱠᱨᱤᱱ ᱨᱮ ᱪᱟᱞᱟᱜ ᱟᱵᱚ᱾ ᱜᱮᱞᱟᱨᱤ ᱨᱮ ᱦᱮᱡ ᱠᱟᱛᱮ ᱞᱟᱛᱟᱨ ᱠᱷᱚᱱ ᱪᱮᱛᱟᱱ ᱥᱮᱫ ᱴᱷᱮᱞᱟᱭ ᱯᱮ, ᱟᱫᱚ ᱮᱰᱤᱴ ᱨᱮ ᱴᱤᱯᱟᱹᱭ ᱯᱮ᱾ ᱴᱤᱯᱟᱹ ᱯᱚᱨ ᱟᱫᱚ ᱱᱤᱛᱚᱜ ᱱᱚᱰᱮ ᱧᱮᱞ ᱧᱟᱢᱮᱫ ᱫᱚᱯᱮ, ᱱᱚᱰᱮ ᱨᱤᱱᱟᱢ ᱟᱯᱮ᱾ ᱟᱫᱚ ᱨᱤᱱᱟᱢ ᱠᱟᱛᱮᱫ ᱟᱫᱚ ᱱᱚᱰᱮ ᱴᱟᱭᱴᱮᱞ ᱮᱢᱟ ᱯᱮ᱾ ᱱᱚᱰᱮ ᱱᱤᱛᱚᱜ ᱤᱧ ᱚᱞᱮᱜᱼᱟ ᱥᱟᱱᱛᱟᱞᱤ ᱱᱤᱭᱩᱡᱽ ᱴᱤᱯᱥ᱾ ᱱᱤᱛᱚᱜ ᱫᱚ ᱯᱞᱟᱥ ᱟᱭᱠᱚᱱ ᱨᱮ ᱴᱤᱯᱟᱹᱭᱟᱯᱮ᱾ ᱛᱟᱨᱯᱚᱨᱮ ᱱᱚᱰᱮ ᱦᱤᱡᱩᱜ ᱟᱯᱮ᱾ ᱱᱚᱰᱮ ᱦᱮᱡ ᱯᱚᱨ ᱟᱨᱚ ᱚᱞ ᱟᱯᱮ, ᱟᱯᱮ ᱤᱪᱪᱷᱟᱹ ᱢᱚᱛᱚ ᱴᱮᱜᱽ ᱯᱮ ᱮᱢᱟ ᱯᱮ᱾ ᱟᱯᱮ ᱡᱟᱦᱟᱸ ᱤᱭᱩᱴᱩᱵᱽ ᱨᱤᱞᱮᱴᱮᱰ ᱡᱟᱦᱟᱸ ᱵᱷᱤᱰᱤᱭᱳ ᱛᱮᱭᱟᱨ ᱠᱟᱫᱟ ᱯᱮ, ᱚᱱᱟ ᱨᱤᱞᱮᱴᱮᱰ ᱱᱚᱰᱮ ᱚᱞ ᱟᱯᱮ᱾ ᱟᱯᱮ ᱤᱪᱪᱷᱟᱹ ᱢᱚᱛᱚ ᱴᱮᱜᱽ ᱮᱢᱟ ᱯᱮ᱾ ᱟᱨ ᱱᱤᱝᱠᱟᱹ ᱚᱯᱷ ᱯᱮᱡᱽ ᱮᱥᱤᱳ ᱠᱚᱨᱟᱣ ᱞᱮᱠᱷᱟᱱ ᱟᱯᱮᱭᱟᱜ ᱵᱷᱤᱰᱤᱭᱳ ᱵᱷᱟᱭᱨᱟᱞᱚᱜᱼᱟ, ᱯᱩᱨᱟᱹ ᱜᱮᱨᱮᱱᱴᱤ ᱮᱢᱟ ᱯᱮ ᱠᱟᱹᱱᱟᱹᱧ᱾ ᱤᱱᱠᱟᱹ ᱜᱮ ᱚᱯᱷ ᱯᱮᱡᱽ ᱮᱥᱤᱳ ᱟᱯᱮ, ᱯᱨᱚᱛᱛᱮᱠᱴᱤ ᱵᱷᱤᱰᱤᱭᱳ ᱨᱮᱜᱮ ᱱᱚᱝᱠᱟ ᱠᱟᱛᱮ ᱠᱚᱨᱟᱣ ᱟᱯᱮ᱾ ᱚᱞ ᱦᱩᱭ ᱞᱮᱠᱷᱟᱱ ᱱᱚᱝᱠᱟ ᱧᱮᱞ ᱧᱟᱢᱟ ᱯᱮ, ᱱᱚᱝᱠᱟ ᱦᱤᱡᱩᱜᱼᱟ᱾ ᱱᱚᱰᱮ ᱢᱟᱭᱱᱟᱥ ᱯᱞᱟᱥ ᱫᱟᱲᱮᱭᱟᱜᱼᱟ ᱯᱮ, ᱢᱟᱭᱱᱟᱥ ᱠᱟᱛᱮ ᱠᱚᱢᱟᱣ ᱫᱟᱲᱮᱭᱟᱜᱼᱟ ᱯᱮ ᱟᱨ ᱯᱞᱟᱥ ᱠᱟᱛᱮ ᱵᱟᱲᱦᱟᱣ ᱫᱟᱲᱮᱭᱟᱜᱼᱟ ᱯᱮ᱾ ᱟᱯᱮᱭᱟᱜ ᱤᱱᱠᱟᱹᱱᱟᱜ ᱯᱨᱚᱛᱛᱮᱠᱴᱤ ᱵᱷᱤᱰᱤᱭᱳ ᱟᱯᱞᱳᱰ ᱢᱟᱲᱟᱝ ᱯᱨᱚᱛᱛᱮᱠᱴᱤ ᱵᱷᱤᱰᱤᱭᱳ ᱜᱮ ᱮᱥᱤᱳ ᱟᱯᱮ ᱟᱨ ᱱᱚᱰᱮ ᱤᱪᱪᱷᱟᱹ ᱢᱚᱛᱚ ᱴᱮᱜᱽ ᱯᱮ ᱮᱢᱟ ᱯᱮ᱾ ᱛᱚ ᱡᱷᱚᱛᱚ ᱮᱢ ᱢᱩᱪᱟᱹᱫ ᱦᱩᱭ ᱞᱮᱠᱷᱟᱱ ᱟᱫᱚ ᱱᱚᱰᱮ ᱥᱮᱵᱷ ᱦᱮᱱᱟᱜᱼᱟ ᱞᱟᱛᱟᱨ ᱨᱮ, ᱚᱱᱟ ᱥᱮᱵᱷ ᱴᱤᱯᱟᱹᱣ ᱠᱟᱛᱮ ᱥᱮᱵᱷ ᱠᱟᱜᱼᱟ ᱯᱮ᱾ ᱟᱯᱮ ᱢᱳᱵᱟᱭᱤᱞ ᱯᱷᱳᱱ ᱛᱮ ᱪᱮᱫ ᱞᱮᱠᱟ ᱮᱥᱤᱳ ᱠᱚᱨᱟᱣ ᱦᱩᱭᱩᱜᱼᱟ, ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱛᱚ ᱵᱷᱤᱰᱤᱭᱳ ᱡᱩᱫᱤ ᱵᱷᱟᱜᱤ ᱵᱩᱡᱷᱟᱹᱣ ᱠᱟᱜ ᱛᱟᱦᱮᱱ ᱯᱮ, ᱢᱤᱫᱴᱮᱱ ᱞᱟᱭᱤᱠ ᱟᱜ ᱯᱮ, ᱟᱨ ᱱᱟᱣᱟ ᱜᱮ ᱡᱩᱫᱤ ᱦᱮᱡ ᱠᱟᱱᱟ ᱯᱮ, ᱞᱟᱛᱟᱨ ᱨᱮ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱛᱚ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ᱾